ᱪᱤᱠᱟᱹ ᱟᱠᱟᱫ ᱠᱚᱣᱟ ᱠᱟᱴᱠᱚᱢ? ᱦᱮᱸ? ᱪᱤᱠᱟᱹ ᱟᱠᱟᱫ ᱠᱚᱣᱟ? ᱦᱟᱭ ᱯᱮ ᱡᱷᱚᱛᱚ ᱢᱤᱫ ᱫᱷᱟᱣ ᱛᱮ᱾ ᱦᱟᱭ ᱢᱮ᱾ ᱢᱟ᱾ ᱡᱚᱦᱟᱨ ᱜᱮ ᱥᱟᱱᱟᱢ ᱠᱚ, ᱥᱟᱹᱜᱩᱱ ᱫᱤᱱ᱾ ᱟᱨ ᱛᱮᱦᱮᱧ ᱫᱚ ᱮᱢᱚᱱ ᱜᱷᱩᱢᱥᱟᱱᱤ ᱫᱚᱦᱚ ᱠᱟᱫᱟᱭ ᱥᱮ ᱵᱟᱝ, ᱟᱹᱰᱤ ᱥᱚᱠᱛᱚ ᱜᱷᱩᱢᱥᱟᱱᱤ ᱫᱚᱦᱚ ᱠᱟᱫᱟᱭ᱾ ᱱᱚᱜᱼᱚᱭ ᱱᱤᱛᱚᱜ ᱛᱟᱨᱟᱥᱤᱧ, ᱛᱮᱦᱮᱧ ᱫᱚ ᱦᱚᱞᱟ ᱦᱚᱸ ᱛᱟᱨᱟᱥᱤᱧ ᱠᱷᱚᱱᱟᱜ ᱜᱮ ᱵᱞᱚᱜ ᱮᱛᱚᱦᱚᱵ ᱦᱩᱭ ᱞᱮᱱᱟ, ᱛᱮᱦᱮᱧ ᱦᱚᱸ ᱦᱚᱞᱟ ᱞᱮᱠᱟᱜᱮ ᱛᱟᱨᱟᱥᱤᱧ ᱠᱷᱚᱱᱟᱜ ᱜᱮ ᱵᱞᱚᱜ ᱮᱛᱚᱦᱚᱵ ᱦᱩᱭᱩᱜ ᱠᱟᱱᱟ᱾ ᱪᱮᱫᱟᱜ ᱥᱮ ᱮᱱᱟᱝ ᱫᱚ ᱠᱚᱴᱷᱤᱱ ᱠᱟᱹᱢᱤ ᱠᱟᱡᱽ ᱠᱚ ᱛᱟᱦᱮᱸ ᱠᱟᱱ ᱛᱟᱞᱮᱭᱟ, ᱚᱱᱟ ᱠᱷᱟᱹᱛᱤᱨ ᱵᱟᱝᱞᱮ ᱵᱮᱱᱟᱣ ᱫᱟᱲᱮ ᱠᱟᱣᱫᱟ᱾ ᱟᱨ ᱛᱮᱦᱮᱧ ᱦᱚᱸ ᱦᱚᱞᱟ ᱞᱮᱠᱟᱜᱮ ᱛᱟᱨᱟᱥᱤᱧ ᱥᱮᱫ ᱠᱷᱚᱱᱟᱜ ᱜᱮ ᱵᱞᱚᱜ ᱫᱚᱵᱚᱱ ᱮᱛᱚᱦᱚᱵ ᱠᱟᱫᱟ ᱵᱚᱱ᱾ ᱟᱨ ᱢᱮᱨᱚᱢ ᱚᱱᱛᱮ ᱞᱮ ᱟᱲᱟᱜ ᱟᱠᱟᱫ ᱠᱚᱣᱟ, ᱩᱱᱠᱩ ᱯᱟᱸᱡᱟ ᱜᱮᱞᱮ ᱪᱟᱞᱟᱜ ᱠᱟᱱᱟ᱾ ᱦᱚᱞᱟ ᱦᱚᱸ ᱢᱮᱨᱚᱢ ᱴᱷᱮᱱ ᱠᱷᱚᱱᱟᱜ ᱜᱮ ᱵᱞᱚᱜ ᱴᱟᱜ ᱫᱚ ᱮᱛᱚᱦᱚᱵ ᱦᱩᱭ ᱞᱮᱱᱟ, ᱟᱨ ᱛᱮᱦᱮᱧ ᱦᱚᱸ ᱢᱮᱨᱚᱢ ᱤᱫᱤ ᱠᱟᱛᱮ ᱜᱮ ᱵᱞᱚᱜ ᱮᱛᱚᱦᱚᱵ ᱦᱩᱭᱩᱜ ᱠᱟᱱᱟ ᱵᱟᱝ? ᱟᱨ ᱠᱤᱪᱷᱩ ᱢᱮᱨᱚᱢ ᱫᱚ ᱵᱟᱝ ᱠᱚ ᱨᱩᱣᱟᱹᱲ ᱟᱠᱟᱱ ᱛᱟᱞᱮᱭᱟ, ᱦᱟᱱᱛᱮ ᱠᱚ ᱪᱟᱞᱟᱣ ᱠᱟᱱᱟ ᱠᱚ, ᱟᱨ ᱵᱟᱨᱭᱟ ᱯᱮᱭᱟ ᱫᱚᱠᱚ ᱨᱩᱣᱟᱹᱲ ᱟᱠᱟᱱᱟ᱾ ᱱᱤᱭᱟᱹ ᱫᱚ ᱠᱟᱹᱴᱤᱡ ᱟᱨ ᱟᱹᱣᱨᱤ ᱠᱚ ᱨᱩᱣᱟᱹᱲ ᱛᱟᱞᱮᱭᱟ, ᱩᱱᱠᱩ ᱜᱮᱞᱮ ᱯᱟᱱᱛᱮ ᱞᱮ ᱪᱟᱞᱟᱜ ᱠᱟᱱᱟᱞᱮ ᱦᱟᱸᱜ, ᱚᱠᱟ ᱥᱮᱫ ᱨᱮᱠᱚ ᱢᱮᱱᱟᱜ ᱠᱚᱣᱟ᱾ ᱟᱨ ᱞᱟᱴᱟ ᱠᱚᱨᱮ ᱢᱟᱠᱚ ᱛᱟᱦᱮᱱᱟ ᱱᱩᱠᱩ ᱫᱤᱱᱟᱹᱢ ᱜᱮ᱾ ᱦᱟᱹᱱᱤ ᱦᱟᱸᱰᱮ ᱢᱤᱫᱴᱟᱝ ᱢᱮᱱᱟᱭᱟ, ᱦᱟᱹᱱᱤ᱾ ᱩᱱᱤ ᱫᱚᱠᱚ ᱴᱷᱚᱠᱟᱣ ᱟᱠᱟᱫ ᱛᱟᱠᱚᱣᱟ ᱥᱮ ᱪᱮᱫ? ᱩᱱᱤ ᱫᱚ ᱫᱟᱹᱲᱟ ᱵᱟᱝ? ᱟᱪᱪᱷᱟ, ᱟᱵᱚᱨᱮᱱ ᱜᱮ ᱮᱠᱷᱚᱱᱳ ᱟᱹᱣᱨᱤ ᱠᱚ ᱧᱟᱢᱚᱜᱼᱟ ᱵᱟᱝ? ᱟᱨ ᱱᱚᱣᱟ ᱠᱚᱨᱮ ᱢᱟᱹᱨᱤᱪ ᱪᱟᱨᱟ ᱡᱟᱦᱟᱸ ᱠᱚ ᱜᱤᱰᱤ ᱞᱟᱹᱜᱤᱫ, ᱱᱚᱣᱟ ᱠᱚᱫᱚ ᱦᱟᱥᱟ ᱠᱚ ᱯᱚᱴᱚᱢ ᱟᱠᱟᱫᱟ, ᱪᱮᱫᱟᱜ ᱥᱮ ᱛᱮᱦᱮᱧ ᱫᱚ ᱨᱤᱢᱤᱞ ᱨᱤᱢᱤᱞ ᱚᱭᱮᱫᱟᱨ ᱢᱮᱱᱟᱜᱼᱟ᱾ ᱨᱤᱢᱤᱞ ᱨᱤᱢᱤᱞ ᱚᱭᱮᱫᱟᱨ ᱢᱮᱱᱟᱜ ᱠᱷᱟᱹᱛᱤᱨ ᱦᱟᱱᱛᱮ ᱨᱮᱦᱚᱸ ᱠᱤᱪᱷᱩ ᱪᱟᱨᱟ ᱠᱚ ᱜᱤᱰᱤ ᱟᱠᱟᱫ ᱛᱮᱠᱚ ᱟᱨ ᱡᱟᱱᱟᱢ ᱜᱚᱫ ᱟᱠᱟᱱᱟ᱾ ᱱᱚᱛᱮ ᱨᱮ ᱢᱮᱱᱟᱜ ᱞᱮᱭᱟ᱾ ᱟᱨ ᱢᱮᱨᱚᱢ ᱫᱚ ᱚᱠᱟ ᱞᱟᱴᱟ ᱫᱚᱢ ᱯᱟᱸᱡᱟ ᱠᱚᱣᱟ? ᱟᱨ ᱱᱤᱛᱚᱜ ᱫᱚ ᱮᱛᱚ ᱜᱚᱨᱚᱢᱮ ᱫᱚᱦᱚ ᱠᱟᱫᱟ ᱥᱮ ᱵᱟᱝ, ᱟᱹᱰᱤ ᱥᱚᱠᱛᱚ ᱜᱚᱨᱚᱢᱮ ᱫᱚᱦᱚ ᱠᱟᱫᱟᱭ᱾ ᱢᱟᱱᱮ ᱥᱟᱨᱟᱫᱤᱱ ᱮᱱᱟᱝ ᱫᱚ ᱛᱟᱹᱣ ᱠᱟᱹᱴᱤᱡ ᱦᱚᱭᱮᱫ ᱛᱟᱦᱮᱸᱫ, ᱱᱤᱛᱚᱜ ᱫᱚ ᱟᱹᱰᱤ ᱜᱚᱨᱚᱢ ᱵᱩᱡᱷᱟᱹᱜ ᱠᱟᱱᱟ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱩᱱᱤ ᱢᱮᱨᱚᱢ ᱞᱟᱜᱟ ᱤᱫᱤ ᱛᱟᱨᱟᱭᱟ᱾ ᱛᱟᱦᱮᱸ ᱦᱚᱪᱚᱣᱟᱭ ᱥᱮ, ᱟᱡ ᱛᱮᱜᱮ ᱦᱤᱡᱩᱜ ᱟᱭ᱾ ᱫᱟᱹᱲ ᱜᱚᱫ ᱠᱟᱜᱼᱟ᱾ ᱚᱠᱟ ᱴᱷᱮᱱ? ᱚᱸᱰᱮ ᱢᱮᱱᱟᱜ ᱠᱚᱣᱟ? ᱚ, ᱢᱤᱫᱴᱟᱝ ᱫᱚᱭ ᱦᱮᱡ ᱟᱠᱟᱱᱟ ᱚᱲᱟᱜ᱾ ᱵᱟᱨᱭᱟ᱾ ᱵᱟᱨᱭᱟ ᱫᱚᱠᱤᱱ ᱦᱮᱡ ᱟᱠᱟᱱᱟ᱾ ᱤᱧ ᱫᱚ ᱦᱟᱱᱛᱮᱧ ᱪᱟᱞᱟᱜᱼᱟ ᱢᱮᱱᱛᱮ᱾ ᱦᱟᱱᱛᱮ ᱨᱮ ᱢᱮᱨᱚᱢᱮ ᱧᱟᱢ ᱟᱠᱟᱫ ᱠᱚᱣᱟᱭ᱾ ᱟᱨ ᱟᱹᱥᱤᱱ ᱵᱚᱸᱜᱟ ᱨᱮᱱᱟᱜ ᱚᱭᱮᱫᱟᱨ ᱠᱚᱫᱚ ᱦᱚᱸᱜᱼᱚ ᱱᱚᱝᱠᱟᱱ ᱛᱟᱵᱚᱱᱟ᱾ ᱟᱞᱮᱭᱟᱜ ᱵᱮᱠᱜᱨᱟᱣᱩᱱᱰ ᱫᱷᱟᱨᱮ ᱫᱚ ᱦᱚᱸᱜᱼᱚ ᱱᱚᱝᱠᱟ ᱞᱟᱴᱟ ᱯᱷᱟᱴᱟ ᱵᱮᱥᱤ ᱵᱟᱹᱲᱛᱤ ᱛᱟᱦᱮᱱᱟ᱾ ᱟᱨ ᱦᱚᱸᱜᱼᱚ ᱱᱚᱝᱠᱟ᱾ ᱡᱟᱦᱟᱱᱟᱜ ᱵᱟᱵᱚᱱ ᱮᱨᱟ ᱵᱚᱞᱮ? ᱮᱨᱟᱵᱚᱱ, ᱢᱩᱞᱟᱹ ᱵᱚᱱ ᱮᱨᱟ᱾ ᱢᱟ ᱨᱚᱲ ᱢᱮ, ᱨᱚᱲ ᱢᱮ᱾ ᱪᱮᱫ ᱪᱮᱫ ᱨᱟᱹᱭᱮᱫ ᱛᱟᱦᱮᱸᱫ? ᱢᱟ ᱨᱚᱲ ᱢᱮ᱾ ᱪᱮᱫ ᱨᱚᱲ? ᱢᱟ᱾ ᱟᱵᱚ ᱦᱚᱸᱵᱚᱱ ᱯᱳᱭ ᱛᱮ ᱢᱩᱞᱟᱹ ᱠᱚᱵᱚᱱ ᱮᱨ ᱠᱟᱜᱼᱟ᱾ ᱠᱷᱚᱥᱞᱟ ᱟᱲᱟᱜ ᱠᱚ, ᱢᱩᱞᱟᱹ ᱠᱚ ᱡᱚᱢ ᱞᱟᱹᱜᱤᱫ ᱵᱚᱱ ᱮᱨ ᱠᱟᱜᱼᱟ᱾ ᱚ, ᱱᱩᱠᱩ ᱱᱚᱣᱟ ᱫᱷᱟᱨᱮ ᱠᱚ ᱦᱮᱡ ᱟᱠᱟᱱᱟ᱾ ᱢᱩᱞᱟᱹᱢ ᱮᱨ ᱞᱟᱹᱜᱤᱫ? ᱢᱩᱞᱟᱹ? ᱚ, ᱢᱟᱹᱨᱤᱪ ᱪᱟᱨᱟ᱾ ᱱᱤᱛᱚᱝ ᱞᱟᱜ ᱥᱚᱢᱟᱱ ᱩᱛᱟᱹᱨ ᱠᱟᱫᱟ, ᱟᱹᱰᱤ ᱪᱮᱦᱨᱟ᱾ ᱪᱚ ᱛᱟᱦᱞᱮ᱾ ᱟᱢᱮᱢ ᱪᱟᱜᱼᱟ? ᱦᱮᱸ᱾ ᱢᱮᱨᱚᱢ ᱱᱚᱛᱮ ᱤᱫᱤ ᱦᱚᱴᱚ ᱠᱟᱠᱚᱢ᱾ ᱟᱨ ᱵᱟᱠᱚ ᱫᱟᱹᱲ ᱫᱟ ᱩᱱᱠᱩ ᱦᱟᱱᱛᱮ ᱫᱚ ᱟᱫᱚ᱾ ᱵᱟᱠᱚ ᱪᱟᱜᱼᱟ᱾ ᱟᱫᱚ ᱵᱟᱠᱚ ᱫᱟᱹᱲ ᱟᱠᱚ᱾ ᱩᱱᱠᱩ ᱫᱚ ᱱᱤᱛᱚᱜ ᱫᱚ ᱟᱫᱚ ᱚᱲᱟᱜ ᱠᱚ ᱪᱟᱜ ᱫᱚ᱾ ᱚᱸᱰᱮ ᱠᱷᱚᱱ ᱫᱟᱜ ᱠᱚ ᱤᱫᱤᱭᱮᱫᱟ ᱵᱟᱝ? ᱚᱠᱚᱭ ᱛᱟᱠᱚ? ᱩᱱᱠᱩ ᱱᱚᱣᱟ ᱫᱷᱟᱨᱮ ᱨᱮ᱾ ᱱᱚᱣᱟ ᱨᱮ ᱠᱟᱱᱟ ᱠᱚ, ᱦᱮᱸ, ᱵᱟᱠᱷᱟᱱ ᱱᱚᱰᱮ ᱫᱚ᱾ ᱪᱤᱠᱟᱹ ᱠᱟᱜ ᱠᱚᱣᱟᱭ? ᱦᱮᱸ? ᱤᱛᱤᱡ᱾ ᱤᱛᱤᱡ᱾ ᱥᱟᱵᱮ ᱢᱮ, ᱥᱟᱵᱮ ᱢᱮ᱾ ᱟᱫᱚ ᱥᱟᱵᱮᱭᱟᱢ ᱛᱚ᱾ ᱢᱟ, ᱯᱟᱹᱧᱪᱤ ᱨᱮ ᱤᱭᱟᱹ ᱞᱤᱧ᱾ ᱮ ᱥᱮ ᱵᱟ, ᱯᱟᱹᱧᱪᱤ ᱨᱮ ᱯᱷᱳᱴᱳ ᱧᱮᱞ᱾ ᱯᱟᱹᱧᱪᱤ ᱨᱮ ᱥᱟᱡᱚ᱾ ᱤᱧ ᱱᱚᱣᱟ ᱫᱚ ᱚᱸᱰᱮ ᱫᱚᱯᱮ ᱵᱷᱤᱸᱫᱟᱹᱲᱚᱜᱼᱟ, ᱟᱨ ᱞᱟᱛᱟᱨ ᱟᱬᱜᱚᱱ ᱯᱮ, ᱞᱟᱛᱟᱨ, ᱞᱟᱛᱟᱨ, ᱞᱟᱛᱟᱨ᱾ ᱮ ᱞᱟᱛᱟᱨ ᱫᱚ ᱢᱟ᱾ ᱟᱬᱜᱚᱱ ᱯᱮ, ᱟᱬᱜᱚᱱ ᱯᱮ᱾ ᱯᱟᱹᱧᱪᱤ ᱨᱮ᱾ ᱱᱚᱰᱮ ᱜᱮ᱾ ᱢᱟ᱾ ᱦᱮᱸ, ᱢᱚᱱᱟ, ᱦᱟᱢ᱾ ᱢᱟᱭ ᱯᱮ᱾ ᱚᱠᱚᱭ ᱵᱮᱥᱤ ᱢᱟᱨᱟᱝ ᱮ ᱦᱟ ᱟᱠᱟᱫᱟᱭ? ᱮ, ᱟᱢ ᱫᱚ ᱵᱟᱢ ᱦᱟ ᱟᱠᱟᱫ ᱛᱟᱭᱟ᱾ ᱟᱨᱦᱚᱸ ᱢᱟᱨᱟᱝ, ᱦᱚᱯᱚᱱ ᱧᱚᱜ ᱵᱮᱵᱮᱭ ᱫᱟᱭ ᱱᱩᱭ ᱫᱚ᱾ ᱟᱞᱟᱝᱤᱧ ᱥᱟᱵ ᱛᱟᱢᱟ ᱫᱮᱥᱮ, ᱟᱞᱟᱝᱤᱧ ᱥᱟᱵ ᱛᱟᱢᱟ᱾ ᱟᱞᱟᱝ, ᱟᱞᱟᱝ, ᱟᱞᱟᱝ᱾ ᱮ, ᱧᱩᱨᱩᱜ ᱟᱯᱮ, ᱟᱬᱜᱚᱱ ᱯᱮ, ᱟᱬᱜᱚᱱ ᱯᱮ, ᱱᱟᱛᱮ, ᱱᱟᱛᱮ ᱟᱬᱜᱚᱱ ᱯᱮ, ᱱᱟᱛᱮ᱾ ᱦᱮᱸ? ᱟᱢ ᱫᱚ ᱪᱮᱫ ᱮᱢ ᱧᱮᱞᱟ? ᱪᱮᱫ ᱮᱢ ᱧᱮᱞᱟ? ᱦᱟᱣᱟᱜ ᱫᱚ ᱵᱟᱠᱚ ᱧᱮᱞᱟ᱾